ᱢᱚᱴᱟ᱾ ᱚᱠᱟᱨᱮ ᱜᱚᱴᱟᱢ ᱞᱟᱲᱟᱭᱮᱫᱟ? ᱱᱚᱰᱮ ᱦᱤᱡᱩᱜ ᱢᱮ᱾ ᱩᱱᱤ ᱫᱟᱨᱮ ᱞᱟᱲᱟ ᱟᱹᱜᱩᱭᱮᱫᱟᱭ᱾ ᱱᱚᱛᱮ ᱜᱮ ᱦᱤᱡᱩᱜ ᱠᱟᱱᱟᱭ᱾ ᱱᱩᱠᱩᱭᱟ, ᱱᱩᱠᱩᱭᱟ, ᱱᱩᱠᱩᱭᱟ᱾ ᱫᱟᱫᱟ ᱠᱚᱭᱚᱜ ᱢᱮ ᱮᱸᱜᱟᱛᱮ᱾ ᱦᱮᱸ, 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 ᱞᱟᱜᱟ᱾ ᱩᱱᱤ ᱨᱩᱣᱟᱹᱲᱟ, ᱨᱩᱣᱟᱹᱲᱟ, ᱨᱩᱣᱟᱹᱲᱟ᱾ ᱮ, ᱜᱟᱢᱪᱷᱟ ᱫᱮᱱ ᱛᱤᱧ, ᱵᱟᱠᱷᱟᱱ ᱵᱤᱥᱟᱞᱤᱧ ᱠᱟᱹᱲᱟᱹᱭ ᱢᱮᱭᱟ᱾ ᱟᱬᱜᱚᱭ ᱛᱤᱧ ᱢᱮ, ᱤᱧ ᱫᱚ ᱵᱟᱹᱧ ᱵᱟᱲᱟᱭᱟ᱾ ᱛᱮᱦᱮᱧ ᱫᱚ ᱚᱠᱟᱨᱮ ᱪᱤᱠᱟᱹᱜ ᱠᱟᱱᱟᱢ, ᱦᱟᱱᱛᱮᱜ ᱠᱟᱱᱟᱢ, ᱱᱟᱛᱮᱜ ᱠᱟᱱᱟᱢ, ᱞᱟᱦᱟ ᱨᱮ ᱪᱟᱞᱟᱣ ᱠᱟᱱᱟ᱾ ᱦᱟᱸᱰᱮ ᱧᱚᱜ ᱦᱟᱱᱛᱮ ᱪᱟᱞᱟᱜ ᱢᱮ, ᱮᱲᱮᱢ ᱧᱮᱞ᱾ ᱞᱚᱥᱚᱫ ᱨᱮ ᱦᱟᱱᱛᱮ ᱠᱩᱞᱦᱤ ᱥᱮᱫ ᱮᱲᱮ᱾ ᱵᱟᱭ ᱧᱮᱞ ᱠᱮᱫ ᱠᱚᱣᱟ᱾ ᱟᱨᱦᱚᱸ ᱟᱹᱭᱩᱵ ᱦᱤᱡᱩᱜ ᱠᱟᱱᱟ᱾ 4ᱴᱟ ᱵᱟᱡᱟᱜ ᱠᱟᱱᱟ᱾ ᱫᱤᱥᱟᱹᱜ ᱠᱟᱱᱟ, ᱵᱟᱝ ᱫᱤᱥᱟᱹᱜ ᱠᱟᱱᱟ᱾ 4ᱴᱟ ᱵᱟᱡᱟᱜ ᱠᱟᱱᱟ᱾ ᱤᱭᱟᱹ ᱠᱚ᱾ ᱢᱟᱨᱟᱝ ᱨᱮ ᱢᱟᱨᱟᱝ, ᱢᱟᱨᱟᱝ᱾ ᱦᱮᱸ, 4ᱴᱟ᱾ ᱦᱤᱡᱩᱜ ᱛᱤᱸᱜᱩ ᱠᱟᱱᱟ᱾ ᱫᱟᱨᱮ ᱠᱚ ᱪᱤᱠᱟᱹ ᱵᱟᱲᱟᱭᱮᱫᱟ ᱮᱸᱜᱟᱛᱮ?